ᱱᱩᱭ ᱫᱚ ᱥᱟᱱᱛᱟᱲ ᱠᱚ ᱞᱟᱹᱜᱤᱫ ᱫᱚ ᱵᱟᱭ ᱠᱷᱚᱡᱚᱜ ᱠᱟᱱᱟ ᱥᱮ ᱮᱴᱟᱜ ᱡᱟᱹᱛᱤ ᱠᱚ ᱞᱟᱹᱜᱤᱫ ᱦᱚᱸ ᱵᱟᱭ ᱠᱷᱚᱡᱚᱜ ᱠᱟᱱᱟ᱾ ᱥᱟᱱᱟᱢ ᱠᱚ ᱡᱤᱥᱩ ᱢᱟᱨᱟᱝ ᱡᱤᱥᱩ ᱢᱮᱛᱟᱜ ᱠᱟᱱ ᱭᱩᱴᱩᱵᱽ ᱪᱮᱱᱮᱞ ᱠᱚ ᱟᱯᱮ ᱥᱟᱱᱟᱢ ᱠᱚ ᱟᱛᱟᱝ ᱫᱟᱨᱟᱢ ᱢᱮᱱᱟᱜᱼᱟ᱾ ᱛᱮᱦᱮᱧ ᱫᱚ ᱟᱯᱮ ᱠᱚ ᱛᱟᱞᱟᱨᱮ ᱢᱤᱫ ᱨᱤᱯᱞᱟᱭ ᱵᱷᱤᱰᱤᱭᱳ ᱟᱹᱜᱩ ᱟᱠᱟᱫᱟ ᱟᱨ ᱩᱱᱤ ᱫᱚᱵᱚᱱ ᱵᱟᱲᱟᱭ ᱟᱠᱟᱫᱮ ᱜᱮᱭᱟ ᱟᱨ ᱥᱮᱵᱚᱱ ᱟᱸᱡᱚᱢ ᱟᱠᱟᱫ ᱜᱮᱭᱟ᱾ ᱩᱱᱤ ᱫᱚ ᱠᱟᱱᱟᱭ ᱥᱚᱨᱚᱜᱽᱯᱩᱨᱤ᱾ ᱟᱫᱚ ᱱᱚᱣᱟ ᱡᱤᱥᱩ ᱢᱮᱛᱟᱜ ᱠᱟᱱ ᱭᱩᱴᱩᱵᱽ ᱪᱮᱱᱮᱞ ᱠᱷᱚᱱ ᱩᱱᱤ ᱨᱤᱯᱞᱟᱭ ᱵᱚᱱ ᱮᱢᱟᱣᱟᱭᱟ᱾ ᱪᱮᱫᱟᱜ ᱮᱱᱛᱮ ᱡᱤᱥᱩ ᱢᱟᱹᱥᱤ ᱫᱚ ᱵᱚᱞᱮ ᱢᱤᱫ ᱢᱟᱹᱭ ᱡᱤᱣ ᱥᱮᱛᱟ ᱢᱮᱱ ᱠᱟᱛᱮ ᱢᱮᱱ ᱠᱟᱣᱫᱮᱭᱟ ᱥᱮ ᱞᱮᱠᱷᱟ ᱠᱟᱣᱫᱮᱭᱟ ᱟᱨ ᱥᱮ ᱟᱵᱚ ᱥᱟᱱᱛᱟᱞ ᱫᱚᱵᱚᱱ ᱥᱮᱛᱟ ᱠᱟᱱᱟ ᱢᱮᱱᱛᱮ ᱞᱟᱹᱭ ᱦᱚᱪᱚᱭᱮᱫ ᱠᱟᱱᱟ᱾ ᱟᱫᱚ ᱱᱚᱣᱟ ᱜᱮ ᱟᱯᱮ ᱠᱚ ᱛᱟᱞᱟᱨᱮ ᱱᱩᱭ ᱥᱚᱨᱚᱜᱽᱯᱩᱨᱤ ᱪᱮᱫ ᱮ ᱨᱚᱲ ᱦᱚᱪᱚᱭᱮᱫ ᱠᱟᱱᱟ᱾ ᱟᱫᱚ ᱥᱟᱶ ᱥᱟᱶᱛᱮ ᱱᱚᱣᱟ ᱡᱤᱥᱩ ᱢᱮᱛᱟᱜ ᱠᱟᱱ ᱭᱩᱴᱩᱵᱽ ᱪᱮᱱᱮᱞ ᱠᱚ ᱩᱱᱤ ᱨᱤᱯᱞᱟᱭ ᱵᱚᱱ ᱮᱢ ᱛᱚᱨᱟᱣᱟᱭᱟ᱾ ᱟᱫᱚ ᱵᱷᱤᱰᱤᱭᱳ ᱵᱟᱝ ᱥᱠᱤᱯ ᱠᱟᱛᱮ ᱮᱦᱚᱵ ᱠᱷᱚᱱ ᱢᱩᱪᱟᱹᱫ ᱦᱟᱹᱵᱤᱡ ᱟᱸᱡᱚᱢ ᱥᱮ ᱧᱮᱞ ᱞᱟᱹᱜᱤᱫ ᱛᱮ ᱟᱯᱮ ᱴᱷᱮᱱ ᱱᱮᱦᱚᱨᱤᱧ ᱫᱚᱦᱚᱭᱮᱫ ᱠᱟᱱᱟ, ᱡᱟᱛᱮ ᱵᱤᱱᱟᱹ ᱥᱠᱤᱯ ᱠᱟᱛᱮ ᱵᱚᱱ ᱧᱮᱞᱟ᱾ ᱟᱫᱚ ᱵᱷᱤᱰᱤᱭᱳ ᱵᱟᱝ ᱫᱮᱨᱤ ᱠᱟᱛᱮ ᱫᱮᱞᱟ ᱵᱷᱤᱰᱤᱭᱳ ᱵᱚᱱ ᱥᱴᱟᱨᱴ ᱠᱟᱜ ᱞᱮᱜᱮ᱾ ᱱᱩᱭ ᱫᱚ ᱥᱟᱱᱛᱟᱞ ᱠᱚ ᱞᱟᱹᱜᱤᱫ ᱫᱚ ᱵᱟᱭ ᱠᱩᱞ ᱦᱚᱪᱚ ᱠᱟᱱᱟ ᱥᱮ ᱮᱴᱟᱜ ᱡᱟᱹᱛᱤ ᱠᱚ ᱞᱟᱹᱜᱤᱫ ᱦᱚᱸ ᱵᱟᱭ ᱠᱩᱞ ᱦᱚᱪᱚ ᱠᱟᱱᱟ᱾ ᱟᱭᱢᱟ ᱦᱚᱲ ᱠᱚᱜᱮ ᱠᱚ ᱢᱮᱱᱟ ᱡᱤᱥᱩ ᱢᱟᱹᱥᱤ ᱫᱚ ᱡᱤᱦᱩᱫᱤ ᱡᱟᱹᱛ ᱞᱟᱹᱜᱤᱫ ᱜᱮ ᱠᱩᱞ ᱦᱚᱪᱚ ᱠᱟᱱᱟ ᱟᱨ ᱥᱮ ᱥᱟᱱᱛᱟᱞ ᱡᱟᱹᱛ ᱞᱟᱹᱜᱤᱫ ᱫᱚ ᱵᱟᱭ ᱠᱩᱞ ᱦᱚᱪᱚ ᱠᱟᱱᱟ᱾ ᱪᱮᱫᱟᱜ ᱡᱮ ᱡᱤᱥᱩ ᱢᱟᱹᱥᱤ ᱫᱚ ᱥᱟᱱᱛᱟᱞ ᱥᱟᱶᱛᱮ ᱠᱚᱭ ᱞᱮᱱᱟ ᱫᱮᱱᱟ ᱨᱮᱱ ᱜᱮ ᱵᱟᱝ ᱠᱟᱱᱟ ᱟᱨ ᱥᱮ ᱠᱷᱨᱤᱥᱴᱟᱱ ᱥᱟᱱᱛᱟᱞ ᱠᱚᱫᱚ ᱮᱴᱟᱜ ᱡᱟᱹᱛ ᱨᱮᱱ ᱵᱚᱸᱜᱟ ᱥᱮᱣᱟ ᱦᱚᱲ ᱠᱟᱱᱟ ᱠᱚ᱾ ᱚᱱᱟᱛᱮ ᱩᱱᱠᱩ ᱫᱚ ᱟᱵᱚᱣᱟᱜ ᱥᱚᱢᱟᱡᱽ ᱟᱯᱱᱟᱨ ᱵᱟᱝ ᱠᱟᱛᱮ ᱮᱴᱟᱜ ᱦᱚᱲ ᱨᱮᱱ ᱵᱚᱸᱜᱟ ᱵᱩᱨᱩ ᱠᱚ ᱟᱯᱱᱟᱨᱮᱫ ᱠᱚᱣᱟ᱾ ᱟᱫᱚ ᱚᱱᱠᱟ ᱞᱮᱠᱟ ᱛᱮᱜᱮ ᱱᱩᱭ ᱥᱚᱨᱚᱜᱽᱯᱩᱨᱤ ᱫᱚ ᱱᱚᱣᱟ ᱜᱮ ᱢᱮᱱᱮᱫ ᱠᱟᱱᱟ, ᱵᱟᱝᱢᱟ ᱵᱚᱞᱮ ᱡᱤᱥᱩ ᱢᱟᱹᱥᱤ ᱫᱚ ᱩᱱᱤ ᱢᱟᱹᱭᱡᱤᱣᱮ ᱢᱮᱛᱟᱭ ᱠᱟᱱᱟ ᱥᱮᱛᱟ ᱢᱮᱱ ᱠᱟᱛᱮ᱾ ᱟᱫᱚ ᱤᱧ ᱫᱚ ᱱᱚᱣᱟ ᱨᱮᱭᱟᱜ ᱥᱟᱹᱨᱤᱭᱟᱜ ᱛᱮᱫ ᱵᱷᱟᱝᱜᱚᱱ ᱞᱟᱹᱜᱤᱫ ᱛᱮ, ᱢᱮᱛᱟᱜ ᱢᱮ ᱱᱩᱭᱟᱜ ᱨᱚᱲ ᱨᱮᱭᱟᱜ ᱠᱟᱛᱷᱟ ᱠᱞᱤᱭᱟᱨ ᱞᱟᱹᱜᱤᱫ ᱛᱮ ᱟᱯᱮᱧ ᱞᱟᱹᱭ ᱵᱩᱡᱷᱟᱹᱣ ᱟᱯᱮᱭᱟ, ᱡᱮᱢᱚᱱ ᱱᱚᱣᱟ ᱨᱮᱭᱟᱜ ᱜᱟᱹᱦᱤᱨ ᱠᱟᱛᱷᱟ ᱯᱮ ᱵᱩᱡᱷᱟᱹᱣ ᱧᱟᱢ ᱫᱟᱲᱮᱭᱟᱜ᱾ ᱡᱮ ᱥᱚᱨᱚᱜᱽᱯᱩᱨᱤ ᱢᱮᱱᱮᱫ ᱠᱟᱱᱟ ᱡᱤᱥᱩ ᱢᱟᱹᱥᱤ ᱫᱚ ᱥᱟᱱᱛᱟᱞ ᱡᱟᱹᱛ ᱠᱚ ᱞᱟᱹᱜᱤᱫ ᱫᱚ ᱵᱟᱭ ᱠᱩᱞ ᱦᱚᱪᱚ ᱠᱟᱱᱟ, ᱮᱱᱛᱮ ᱩᱱᱤ ᱫᱚ ᱠᱩᱞ ᱦᱚᱪᱚ ᱠᱟᱱᱟ ᱤᱡᱽᱨᱟᱭᱮᱞ ᱠᱚ ᱞᱟᱹᱜᱤᱫ᱾ ᱟᱫᱚ ᱱᱚᱣᱟ ᱜᱮ ᱵᱟᱭᱵᱮᱞ ᱠᱷᱚᱱᱟᱜ ᱵᱚᱱ ᱧᱟᱢᱟ᱾ ᱯᱨᱮᱨᱤᱛ ᱠᱚᱣᱟᱜ ᱠᱟᱹᱢᱤ 4 ᱦᱟᱹᱴᱤᱧ 12 ᱟᱭᱟᱛ ᱨᱮ ᱪᱮᱫ ᱮ ᱢᱮᱱᱮᱫ ᱠᱟᱱᱟ, ᱫᱮᱞᱟ ᱠᱷᱟᱴᱚ ᱢᱟᱪᱷᱟ ᱛᱤᱧ ᱯᱟᱲᱦᱟᱣ ᱟᱸᱡᱚᱢ ᱟᱵᱚᱱᱟ᱾ ᱮᱴᱟᱜ ᱠᱚᱨᱮ ᱵᱟᱧᱪᱟᱣ ᱫᱚ ᱵᱟᱹᱱᱩᱜ ᱟᱱᱟ, ᱮᱱᱛᱮ ᱥᱮᱨᱢᱟ ᱞᱟᱛᱟᱨ ᱨᱮ ᱢᱟᱱᱣᱟ ᱠᱚ ᱴᱷᱮᱱ ᱮᱢ ᱟᱠᱟᱱ ᱮᱴᱟᱜ ᱧᱩᱛᱩᱢ ᱫᱚ ᱵᱟᱹᱱᱩᱜ ᱟᱱᱮ, ᱚᱱᱮ ᱚᱠᱟᱴᱟᱜ ᱛᱮᱵᱚᱱ ᱵᱟᱧᱪᱟᱣ ᱫᱟᱲᱮ ᱠᱚᱜ᱾ ᱛᱚ ᱟᱸᱡᱚᱢ ᱠᱮᱫᱟᱢ, ᱡᱤᱥᱩᱣᱟᱜ ᱧᱩᱛᱩᱢ ᱨᱮᱜᱮ ᱵᱟᱧᱪᱟᱣ ᱢᱮᱱᱟᱜᱼᱟ᱾ ᱟᱨ ᱟᱢᱮ ᱢᱮᱱᱮᱫ ᱠᱟᱱᱟ ᱡᱮ ᱡᱤᱥᱩ ᱢᱟᱹᱥᱤ ᱫᱚ ᱥᱟᱱᱛᱟᱞ ᱡᱟᱹᱛ ᱠᱚ ᱞᱟᱹᱜᱤᱫ ᱫᱚ ᱵᱟᱭ ᱠᱩᱞ ᱦᱚᱪᱚ ᱠᱟᱱᱟ, ᱦᱟᱝ? ᱟᱫᱚ ᱦᱚᱸᱜᱼᱚᱭ ᱤᱧ ᱯᱟᱲᱦᱟᱣ ᱟᱸᱡᱚᱢᱟᱫ ᱢᱮᱭᱟ, ᱱᱚᱣᱟ ᱢᱚᱡᱽ ᱛᱮ ᱵᱩᱡᱷᱟᱹᱣ ᱢᱮ᱾ ᱡᱩᱫᱤ ᱡᱤᱥᱩ ᱢᱟᱹᱥᱤ ᱥᱟᱱᱛᱟᱞ ᱡᱟᱹᱛ ᱞᱟᱹᱜᱤᱫ ᱡᱩᱫᱤ ᱵᱟᱭ ᱠᱩᱞ ᱦᱚᱪᱚ ᱠᱟᱱ ᱠᱷᱟᱡ, ᱛᱚᱵᱮ ᱮᱴᱟᱜ ᱨᱮᱢᱟ ᱵᱟᱧᱪᱟᱣ ᱢᱟ ᱵᱟᱹᱱᱩᱜ᱾ ᱡᱤᱥᱩ ᱪᱷᱟᱲᱟ ᱮᱴᱟᱜ ᱨᱮᱫᱚ ᱵᱟᱧᱪᱟᱣ ᱫᱚ ᱵᱟᱹᱱᱩᱜᱼᱟ᱾ ᱢᱮᱱᱠᱷᱟᱱ ᱢᱤᱫ ᱫᱤᱱ ᱦᱤᱞᱳᱜ ᱜᱚᱡ ᱛᱟᱭᱱᱚᱢ ᱨᱮ ᱟᱵᱚ ᱫᱚ ᱚᱠᱟ ᱨᱮᱵᱚᱱ ᱥᱮᱱ ᱫᱟᱲᱮᱭᱟᱜᱼᱟ ᱥᱮ ᱚᱠᱟ ᱨᱮᱵᱚᱱ ᱥᱮᱴᱮᱨᱚᱜᱼᱟ, ᱱᱚᱣᱟ ᱢᱮᱱᱛᱮ ᱟᱢ ᱵᱩᱡᱷᱟᱹᱣ ᱢᱮ᱾ ᱮᱱᱛᱮ ᱡᱤᱥᱩ ᱫᱚ ᱡᱚᱛᱚ ᱢᱟᱱᱣᱟ ᱠᱚ ᱴᱷᱮᱱᱮ ᱠᱩᱞ ᱦᱚᱪᱚ ᱠᱟᱱᱟ, ᱪᱟᱦᱮ ᱡᱟᱹᱛ ᱵᱷᱮᱜᱟᱨ ᱪᱚᱣᱟᱱ ᱜᱮ, ᱮᱱᱨᱮᱦᱚᱸ ᱡᱤᱥᱩ ᱢᱟᱹᱥᱤ ᱫᱚ ᱡᱚᱛᱚ ᱢᱟᱱᱣᱟ ᱠᱚ ᱴᱷᱮᱱᱮ ᱠᱩᱞ ᱦᱚᱪᱚ ᱠᱟᱱᱟ ᱥᱮ ᱡᱚᱛᱚ ᱡᱟᱹᱛ ᱠᱚ ᱴᱷᱮᱱᱮ ᱠᱩᱞ ᱦᱚᱪᱚ ᱠᱟᱱᱟ᱾ ᱱᱚᱣᱟ ᱠᱷᱟᱹᱴᱤ ᱞᱮᱠᱟᱛᱮ ᱟᱢ ᱵᱟᱲᱟᱭ ᱠᱟᱜ ᱢᱮ ᱥᱮ᱾ ᱮᱱᱛᱮ ᱢᱟᱹᱛᱤᱭᱟᱜ ᱵᱷᱟᱹᱜᱤ ᱥᱚᱢᱵᱟᱫ ᱨᱮ 28 ᱦᱟᱹᱴᱤᱧ ᱟᱨ 18 ᱠᱷᱚᱱ 19 ᱟᱭᱟᱛ ᱨᱮ ᱪᱮᱫ ᱮ ᱢᱮᱱᱮᱫ ᱠᱟᱱᱟ, ᱫᱮᱞᱟ ᱚᱱᱟ ᱦᱚᱸᱧ ᱯᱟᱲᱦᱟᱣ ᱟᱸᱡᱚᱢ ᱟᱵᱚᱱᱟ᱾ ᱠᱷᱟᱱ ᱡᱤᱥᱩ ᱫᱚ ᱩᱱᱠᱩ ᱴᱷᱮᱱᱮ ᱦᱮᱡ ᱥᱩᱨᱮᱱᱟ ᱟᱨᱮ ᱢᱮᱛᱟᱫ ᱠᱚᱣᱟ, ᱥᱮᱨᱢᱟ ᱟᱨ ᱚᱛ ᱨᱮ ᱥᱟᱱᱟᱢ ᱟᱹᱭᱫᱟᱹᱨᱤ ᱫᱚ ᱤᱧ ᱴᱷᱮᱱ ᱜᱮ ᱮᱢ ᱟᱠᱟᱱᱟ᱾ ᱥᱮᱱ ᱠᱟᱛᱮ ᱟᱯᱮ ᱫᱚ ᱥᱟᱱᱟᱢ ᱡᱟᱹᱛ ᱨᱮᱱ ᱠᱚ ᱪᱮᱞᱟ ᱠᱚᱯᱮ, ᱵᱟᱵᱟ ᱟᱨ ᱦᱚᱯᱚᱱ ᱟᱨ ᱥᱚᱱᱚᱛ ᱟᱛᱢᱟ ᱧᱩᱛᱩᱢ ᱛᱮ ᱵᱟᱯᱛᱤᱥᱢᱟ ᱠᱚᱯᱮ᱾ ᱛᱚ ᱵᱩᱡᱷᱟᱹᱣ ᱫᱟᱲᱮᱭᱟᱜ ᱠᱟᱱ ᱜᱮᱭᱟᱢ ᱛᱚ ᱡᱤᱥᱩ ᱢᱟᱹᱥᱤ ᱱᱚᱰᱮ ᱪᱮᱫ ᱮ ᱢᱮᱱᱮᱫ ᱠᱟᱱᱟ? ᱮᱱᱛᱮ ᱡᱤᱥᱩ ᱢᱟᱹᱥᱤ ᱫᱚ ᱟᱡ ᱨᱮᱱ ᱪᱮᱞᱟᱭ ᱢᱮᱛᱟ ᱠᱚ ᱠᱟᱱᱟ, ᱟᱯᱮ ᱜᱚᱴᱟ ᱫᱷᱟᱹᱨᱛᱤ ᱨᱮ ᱪᱟᱞᱟᱜ ᱯᱮ ᱟᱨ ᱥᱟᱱᱟᱢ ᱡᱟᱹᱛ ᱡᱟᱹᱛ ᱨᱮᱱ ᱪᱮᱞᱟ ᱠᱚᱯᱮ ᱟᱨ ᱵᱟᱵᱟ ᱟᱨ ᱦᱚᱯᱚᱱ ᱟᱨ ᱥᱚᱱᱚᱛ ᱟᱛᱢᱟ ᱧᱩᱛᱩᱢ ᱛᱮ ᱵᱟᱯᱛᱤᱥᱢᱟ ᱠᱚᱯᱮ᱾ ᱚᱱᱮ ᱚᱱᱠᱟ ᱞᱮᱠᱟᱛᱮ ᱟᱵᱚ ᱫᱚ ᱩᱱᱤ ᱨᱮᱱ ᱪᱮᱞᱟ ᱵᱚᱱ ᱦᱩᱭ ᱫᱟᱲᱮᱭᱟᱜ ᱠᱟᱱᱟ ᱟᱨ ᱥᱮ ᱡᱤᱥᱩ ᱢᱟᱹᱥᱤ ᱫᱚ ᱥᱟᱱᱛᱟᱞ ᱡᱟᱹᱛ ᱨᱮᱱ ᱦᱚᱸ ᱠᱟᱱ ᱜᱮᱭᱟ, ᱱᱚᱣᱟ ᱢᱮᱱᱛᱮ ᱵᱚᱱ ᱵᱟᱰᱟᱭ ᱫᱟᱲᱮᱭᱟᱜ ᱠᱟᱱᱟ᱾ ᱪᱮᱫᱟᱜ ᱡᱮ ᱯᱨᱚᱵᱷᱩᱣᱟᱜ ᱫᱤᱱ ᱟᱹᱣᱨᱤ ᱟᱸᱜᱟᱜ ᱨᱮ ᱯᱨᱚᱵᱷᱩᱣᱟᱜ ᱧᱩᱛᱩᱢ ᱠᱚ ᱫᱚᱦᱟᱭᱮᱫ ᱛᱟᱭ ᱢᱤᱫ ᱠᱮ ᱢᱤᱫ ᱦᱚᱲ ᱠᱚ ᱵᱟᱧᱪᱟᱜ ᱠᱟᱱᱟ᱾ इस्राएल के घराने के खोए हुए भेड़ों को छोड़ मैं किसी के पास नहीं भेजा गया हूँ। ᱱᱤᱭᱟᱹ ᱢᱟᱪᱷᱟ ᱜᱮ ᱞᱟᱹᱭᱟᱫ ᱢᱮ, ᱡᱤᱥᱩ ᱢᱟᱹᱥᱤ ᱡᱚᱛᱚ ᱡᱟᱹᱛ ᱨᱮᱱ ᱴᱷᱮᱱ ᱜᱮ ᱠᱩᱞ ᱦᱚᱪᱚ ᱟᱠᱟᱱᱟ, ᱢᱮᱛᱟᱜ ᱢᱮ ᱡᱚᱛᱚ ᱢᱟᱱᱣᱟ ᱠᱚ ᱴᱷᱮᱱ ᱜᱮ᱾ ᱟᱨ ᱟᱢ ᱫᱚ ᱢᱮᱱᱮᱫ ᱠᱟᱱᱟ ᱠᱷᱟᱹᱞᱤ ᱤᱥᱨᱟᱭᱮᱞ ᱠᱚ ᱞᱟᱹᱜᱤᱫ ᱮ ᱠᱩᱞ ᱦᱚᱪᱚ ᱟᱠᱟᱱᱟ᱾ ᱟᱫᱚ ᱡᱚᱠᱷᱚᱱ ᱤᱥᱨᱟᱭᱮᱞ ᱠᱚ ᱞᱟᱹᱜᱤᱫ ᱮ ᱠᱩᱞ ᱦᱚᱪᱚ ᱟᱠᱟᱱᱟ, ᱱᱚᱣᱟ ᱡᱚᱠᱷᱚᱱᱮᱢ ᱢᱮᱱ ᱫᱟᱲᱮᱭᱟᱜ ᱠᱟᱱᱟ, ᱛᱚᱵᱮ ᱟᱢ ᱴᱷᱮᱱ ᱱᱚᱣᱟ ᱥᱟᱣᱟᱞ ᱤᱧ ᱫᱚᱦᱚᱭᱮᱫ ᱠᱟᱱᱟ, ᱡᱟᱹᱨᱩᱲ ᱱᱚᱣᱟ ᱨᱮᱭᱟᱜ ᱛᱮᱞᱟᱢ ᱮᱢᱟᱹᱧᱟ᱾ ᱟᱫᱚ ᱚᱱᱟ ᱨᱮᱭᱟᱜ ᱥᱟᱣᱟᱞ ᱫᱚ ᱱᱚᱣᱟ ᱠᱟᱱᱟ, ᱟᱨ ᱱᱚᱣᱟ ᱨᱮᱭᱟᱜ ᱨᱤᱯᱞᱟᱭ ᱡᱟᱹᱨᱩᱲ ᱠᱟᱛᱮᱢ ᱮᱢᱚᱜᱼᱟ᱾ ᱱᱟᱢᱵᱟᱨ 1 ᱠᱩᱭᱥᱚᱱ, ᱤᱥᱨᱟᱭᱮᱞ ᱨᱮᱭᱟᱜ ᱢᱟᱱᱮ ᱫᱚ ᱪᱮᱫ ᱠᱟᱱᱟ? ᱱᱟᱢᱵᱟᱨ 2 ᱠᱩᱭᱥᱚᱱ, ᱟᱞᱮ ᱤᱥᱟᱹᱭ ᱦᱚᱲ ᱫᱚᱞᱮ ᱚᱠᱚᱭ ᱠᱟᱱᱟ? ᱟᱨ ᱱᱟᱢᱵᱟᱨ 3 ᱠᱩᱭᱥᱚᱱ, ᱩᱱᱤ ᱠᱟᱱᱟᱱᱤ ᱢᱟᱹᱭᱡᱩ ᱫᱚ ᱪᱤᱞᱤ ᱫᱷᱚᱨᱚᱢ ᱨᱮᱱᱮ ᱛᱟᱦᱮᱸ ᱠᱟᱱᱟ? ᱱᱤᱭᱟᱹ ᱯᱮᱭᱟ ᱠᱩᱭᱥᱚᱱ ᱨᱮᱭᱟᱜ ᱡᱚᱵᱟᱵ ᱡᱟᱹᱨᱩᱲ ᱠᱟᱛᱮᱢ ᱮᱢᱚᱜᱼᱟ᱾ बच्चों की रोटी लेकर कुत्तों के आगे डालना अच्छा नहीं। ᱛᱚ ᱱᱚᱣᱟ ᱨᱮᱭᱟᱜ ᱯᱩᱥᱴᱟᱹᱣ ᱛᱤᱧ ᱠᱞᱤᱭᱟᱨ ᱟᱢᱟ᱾ ᱟᱵᱚ ᱟᱥᱟᱢ ᱨᱮᱱ ᱠᱚᱫᱚ ᱯᱷᱮᱵᱟᱨᱤᱴ ᱫᱚ ᱫᱟᱠᱟ ᱠᱟᱱ ᱛᱟᱵᱚᱱᱟ, ᱟᱨ ᱯᱟᱧᱡᱟᱵᱤ ᱠᱚᱫᱚ ᱡᱟᱹᱥᱛᱤ ᱯᱤᱴᱷᱟᱹ ᱨᱩᱴᱤ ᱠᱚ ᱡᱚᱢᱟ, ᱟᱨ ᱥᱮ ᱮᱴᱟᱜ ᱡᱟᱭᱜᱟ ᱨᱮᱫᱚ ᱮᱴᱟᱜ ᱨᱮ ᱞᱮᱠᱟ᱾ ᱟᱨ ᱚᱱᱠᱟ ᱞᱮᱠᱟ ᱛᱮᱜᱮ ᱤᱥᱨᱟᱭᱮᱞ ᱨᱮᱦᱚᱸ ᱟᱠᱚᱣᱟᱜ ᱯᱷᱮᱵᱟᱨᱤᱴ ᱡᱚᱢᱟᱜ ᱫᱚ ᱯᱤᱴᱷᱟᱹ ᱠᱟᱱ ᱛᱟᱠᱚᱣᱟ᱾ ᱢᱤᱫ ᱵᱤᱛᱟᱹ ᱞᱟᱡ ᱞᱟᱹᱜᱤᱫ ᱥᱩᱛᱩ ᱥᱩᱢᱩᱝ ᱡᱤᱣᱤ ᱞᱟᱹᱜᱤᱫ ᱠᱩᱲᱯᱟᱲ ᱵᱚᱱ ᱠᱷᱟᱴᱟᱣᱟ, ᱟᱨ ᱟᱢ ᱫᱚ ᱜᱤᱫᱽᱨᱟᱹ ᱫᱟᱠᱟ ᱵᱟᱝ ᱮᱢ ᱠᱟᱛᱮ ᱟᱢ ᱞᱟᱦᱟᱨᱮ ᱚᱱᱟ ᱡᱚᱢᱟᱜ ᱫᱟᱠᱟ ᱥᱮᱛᱟᱢ ᱮᱢᱟᱭ ᱠᱟᱱᱟ᱾ ᱟᱫᱚ ᱴᱷᱤᱠ ᱚᱱᱠᱟ ᱞᱮᱠᱟ ᱛᱮᱜᱮ ᱩᱱᱤ ᱢᱟᱹᱭᱡᱤ ᱦᱚᱸ ᱟᱯᱱᱟᱨ ᱡᱚᱢ ᱵᱟᱫ ᱠᱟᱛᱮ ᱥᱮᱛᱟ ᱜᱮ ᱮᱢᱟᱭ ᱠᱟᱱᱟ᱾ ᱱᱚᱣᱟ ᱴᱷᱤᱠ ᱜᱮᱭᱟ ᱥᱮ ᱵᱟᱝ ᱴᱷᱤᱠᱟ, ᱱᱚᱣᱟ ᱨᱮᱭᱟᱜ ᱥᱟᱣᱟᱞ ᱟᱢ ᱴᱷᱮᱱ ᱤᱧ ᱫᱚᱦᱚᱭᱮᱫ ᱠᱟᱱᱟ, ᱡᱟᱹᱨᱩᱲ ᱠᱟᱛᱮ ᱱᱚᱣᱟ ᱨᱮᱭᱟᱜ ᱛᱮᱞᱟᱢ ᱤᱢᱟᱹᱧᱟ᱾ ᱪᱮᱫᱟᱜ ᱡᱮ ᱚᱱᱠᱟᱱᱟᱜ ᱤᱧ ᱧᱮᱞ ᱟᱹᱜᱩ ᱟᱠᱟᱫᱟ ᱟᱨ ᱚᱱᱠᱟᱱᱟᱜ ᱦᱩᱭ ᱪᱟᱞᱟᱣ ᱟᱠᱟᱱᱟ, ᱚᱱᱟ ᱤᱭᱟᱹᱛᱮ ᱟᱢ ᱴᱷᱮᱱ ᱥᱟᱣᱟᱞ ᱤᱧ ᱫᱚᱦᱚᱭᱮᱫ ᱠᱟᱱᱟ, ᱱᱚᱣᱟ ᱡᱟᱹᱨᱩᱲ ᱠᱟᱛᱮ ᱛᱮᱞᱟᱢ ᱤᱢᱟᱹᱧᱟ᱾ ᱪᱮᱫᱟᱜ ᱡᱮ ᱡᱤᱥᱩ ᱫᱚ ᱤᱥᱚᱨ ᱠᱟᱱᱟᱭ, ᱟᱢ ᱚᱠᱟ ᱞᱮᱠᱟᱱ ᱦᱚᱲ ᱠᱟᱱᱟᱢ, ᱚᱠᱟ ᱴᱟᱭᱤᱯ ᱨᱮᱱ ᱦᱚᱲ ᱠᱟᱱᱟᱢ, ᱟᱢ ᱪᱮᱫ ᱮᱢ ᱪᱤᱠᱟᱹᱭᱮᱫᱟ ᱟᱨ ᱵᱟᱢ ᱪᱤᱠᱟᱹᱭᱮᱫᱟ, ᱟᱢ ᱪᱮᱫ ᱮᱢ ᱦᱩᱫᱤᱥᱚᱜ ᱠᱟᱱᱟ ᱟᱨ ᱵᱟᱢ ᱦᱩᱫᱤᱥᱚᱜ ᱠᱟᱱᱟ, ᱱᱚᱣᱟ ᱫᱚ ᱡᱤᱥᱩᱭ ᱵᱟᱲᱟᱭ ᱠᱟᱱᱟ ᱟᱨ ᱥᱮ ᱡᱤᱥᱩᱭ ᱧᱮᱞᱮᱫ ᱠᱟᱱᱟ᱾ ᱱᱚᱝᱠᱟ ᱞᱮᱠᱟ ᱛᱮᱜᱮ ᱢᱤᱢᱤᱫ ᱚᱱᱛᱚᱨ ᱨᱮᱭᱟᱜ ᱵᱟᱲᱟᱭ ᱫᱟᱲᱮᱭᱟᱜ ᱠᱟᱱᱛᱮ ᱱᱚᱣᱟ ᱠᱚ ᱠᱟᱛᱷᱟᱭ ᱨᱚᱲᱮᱫ ᱠᱟᱱᱟ, ᱟᱨ ᱵᱟᱝᱠᱷᱟᱡ ᱵᱟᱭ ᱨᱚᱲ ᱠᱮᱭᱟ᱾ ᱪᱮᱫᱟᱜ ᱡᱮ ᱡᱟᱹᱥᱛᱤ ᱠᱟᱭᱛᱮ ᱠᱟᱱᱟᱱᱤ ᱡᱟᱹᱛ ᱠᱚᱫᱚ ᱡᱤᱦᱩᱫᱤ ᱡᱟᱹᱛ ᱠᱚ ᱛᱟᱞᱟᱨᱮ ᱵᱮᱱᱮ ᱵᱟᱹᱭᱨᱤ ᱛᱟᱦᱮᱸ ᱠᱟᱱᱟ ᱟᱨ ᱥᱮ ᱵᱟᱠᱚ ᱨᱚᱲ ᱡᱚᱝᱟᱱ ᱠᱟᱱ ᱛᱟᱦᱮᱸ ᱠᱟᱱᱟ᱾ ᱟᱨ ᱡᱤᱥᱩ ᱫᱚ ᱡᱤᱦᱩᱫᱤ ᱡᱟᱹᱛ ᱛᱟᱞᱟᱨᱮ ᱡᱟᱱᱟᱢ ᱟᱠᱟᱱ ᱛᱮ ᱡᱤᱦᱩᱫᱤ ᱡᱟᱹᱛ ᱠᱚᱫᱚ ᱟᱹᱰᱤ ᱠᱚ ᱯᱚᱥᱲᱟ ᱦᱚᱪᱚᱜ ᱠᱟᱱ ᱛᱟᱦᱮᱸ ᱠᱟᱱᱟ ᱡᱟᱦᱟᱸ ᱛᱤᱱ ᱚᱠᱛᱮ ᱨᱮᱜᱮ᱾ ᱟᱨ ᱚᱱᱟ ᱞᱮᱠᱟ ᱛᱮᱜᱮ ᱡᱤᱥᱩ ᱢᱟᱹᱥᱤ ᱫᱚ ᱟᱡ ᱯᱷᱮᱱ ᱠᱟᱛᱷᱟ ᱞᱮᱠᱟᱛᱮ ᱩᱱᱤᱭᱮ ᱡᱚᱵᱟᱵ ᱨᱩᱣᱟᱹᱲᱟᱭ ᱠᱟᱱᱟ᱾ ᱢᱮᱱᱠᱷᱟᱱ ᱱᱚᱰᱮ ᱧᱮᱞᱚᱜᱚᱜ ᱠᱟᱱᱟ ᱩᱱᱤ ᱢᱟᱹᱭᱡᱩ ᱡᱤᱥᱩ ᱨᱮ ᱯᱟᱹᱛᱭᱟᱹᱣ ᱠᱟᱱᱟ ᱥᱮ ᱵᱟᱝ, ᱚᱱᱟ ᱵᱟᱰᱟᱭ ᱠᱟᱛᱮ ᱩᱱᱤ ᱫᱚ ᱵᱤᱰᱟᱹᱣ ᱤᱫᱤ ᱠᱟᱱᱟ᱾ ᱟᱨ ᱚᱱᱟ ᱚᱱᱠᱟ ᱞᱮᱠᱟ ᱛᱮᱜᱮ ᱩᱱᱤ ᱫᱚᱭ ᱢᱮᱱ ᱨᱩᱣᱟᱹᱲᱟᱭ ᱠᱟᱱᱟᱭ᱾ ᱩᱱᱤ ᱜᱚᱜᱚ ᱦᱚᱲᱟᱜ ᱢᱤᱫᱴᱮᱡ ᱛᱩᱞᱱᱟᱛᱢᱚᱠ ᱨᱚᱲᱮ ᱨᱚᱲ ᱠᱮᱫᱟ ᱠᱤ ᱢᱚᱛᱞᱚᱵ ᱩᱱᱤ ᱫᱚ ᱥᱮᱛᱟᱭ ᱢᱮᱛᱟ ᱫᱮᱭᱟ᱾ ᱜᱚᱜᱚ ᱦᱚᱲ ᱥᱮᱛᱟ ᱫᱚ ᱵᱟᱭ ᱢᱮᱱ ᱠᱟᱣᱫᱮᱭᱟ᱾ ᱚᱱᱟ ᱟᱹᱠᱤᱱ ᱛᱟᱞᱟ ᱨᱮᱠᱤᱱ ᱜᱟᱯᱟᱞ ᱢᱟᱨᱟᱜ ᱠᱟᱱ ᱛᱟᱦᱮᱸ ᱠᱟᱱ ᱠᱟᱛᱷᱟ ᱫᱚ ᱚᱱᱟ ᱫᱚ ᱯᱷᱮᱱ ᱠᱟᱛᱷᱟ ᱠᱚ ᱛᱟᱦᱮᱸ ᱠᱟᱱᱟ᱾ ᱟᱨ ᱚᱱᱟ ᱫᱚ ᱪᱮᱫ ᱞᱮᱠᱟᱛᱮ, ᱫᱮᱞᱟ ᱚᱱᱟ ᱦᱚᱸᱧ ᱞᱟᱹᱭ ᱟᱢᱟ᱾ ᱟᱫᱚ ᱩᱫᱟᱦᱚᱨᱚᱱ ᱞᱮᱠᱟᱛᱮ ᱟᱢᱤᱧ ᱵᱩᱡᱷᱟᱹᱣ ᱦᱚᱪᱚ ᱢᱮ ᱞᱟᱹᱜᱤᱫ ᱛᱤᱧ ᱠᱩᱨᱩᱢᱩᱴᱩᱭᱟ᱾ ᱱᱚᱱ ᱠᱷᱨᱤᱥᱴᱟᱱ ᱥᱚᱱᱚᱛᱟᱜ ᱠᱚ ᱡᱚᱢ ᱫᱟᱲᱮᱭᱟᱜ ᱜᱮᱭᱟ, ᱚᱱᱮ ᱚᱠᱟ ᱫᱚ ᱚᱠᱚᱭ ᱠᱚ ᱵᱟᱯᱛᱤᱥᱢᱟ ᱟᱠᱟᱱ ᱩᱱᱠᱩ ᱦᱚᱲ ᱢᱚᱛᱚ ᱜᱮᱠᱚ ᱡᱚᱢ᱾ ᱟᱨ ᱚᱱᱮ ᱚᱱᱠᱟᱱᱟᱜ ᱠᱟᱱ ᱜᱮᱭᱟ ᱱᱚᱣᱟ ᱠᱟᱛᱷᱟ ᱦᱚᱸ, ᱚᱱᱮ ᱚᱠᱟ ᱫᱚ ᱥᱮᱛᱟ ᱢᱮᱱ ᱠᱟᱛᱮ ᱢᱮᱱᱚᱜᱚᱜ ᱠᱟᱱ᱾ ᱱᱚᱣᱟ ᱥᱚᱱᱚᱛᱟᱜ ᱡᱤᱱᱤᱥ ᱮᱴᱟᱜ ᱦᱚᱲ ᱠᱚ ᱡᱚᱢ ᱫᱟᱲᱮᱭᱟᱜ ᱜᱮᱭᱟ, ᱡᱮᱞᱮᱠᱟᱛᱮ ᱚᱱᱮ ᱚᱠᱟᱴᱟᱜ ᱫᱚ ᱤᱥᱟᱹᱭ ᱦᱚᱲ ᱠᱚ ᱡᱚᱢ ᱫᱟᱲᱮᱭᱟᱜ ᱠᱟᱱ ᱚᱱᱟ ᱡᱤᱱᱤᱥ, ᱟᱨ ᱚᱠᱟᱴᱟᱜ ᱫᱚ ᱱᱤᱡᱮᱨᱮᱢ ᱞᱟᱹᱭᱟ ᱚᱱᱟ ᱡᱤᱱᱤᱥ ᱦᱚᱲ ᱠᱚ ᱪᱮᱫ ᱮᱫ ᱠᱟᱱ, ᱟᱨ ᱥᱮᱥ ᱢᱮᱥ ᱨᱮ ᱩᱱᱤ ᱦᱚᱲ ᱟᱢᱮ ᱢᱮᱛᱟᱢ ᱠᱟᱱᱟ ᱠᱟᱱᱟ, ᱱᱚᱣᱟ ᱢᱟᱧ ᱵᱟᱰᱟᱭ ᱜᱮ, ᱢᱮᱱᱠᱷᱟᱱ ᱩᱱᱤ ᱦᱚᱲ ᱟᱢ ᱴᱷᱮᱱ ᱠᱷᱚᱱ ᱪᱮᱫ ᱠᱟᱫᱟ ᱟᱨ ᱩᱱᱤ ᱜᱮ ᱟᱢᱮ ᱞᱟᱥ ᱨᱮᱫᱚᱭ ᱞᱟᱹᱭ ᱵᱩᱡᱷᱟᱹᱣᱟᱢ ᱠᱟᱱᱟᱭ᱾ ᱦᱟᱹᱭ, ᱱᱚᱣᱟ ᱜᱮ ᱥᱚᱱᱚᱛᱟᱜ ᱡᱤᱱᱤᱥ ᱠᱟᱱᱟ, ᱚᱱᱮ ᱚᱠᱟ ᱫᱚ ᱥᱚᱱᱚᱛᱟᱜ ᱡᱤᱱᱤᱥ ᱵᱟᱝ ᱞᱟᱲᱪᱟᱲᱚᱜ, ᱟᱨ ᱵᱟᱝᱠᱷᱟᱱ ᱡᱟᱦᱟᱸ ᱢᱟᱱ ᱛᱟᱦᱟᱸ ᱞᱟᱲᱪᱟᱲ ᱞᱮᱱᱠᱷᱟᱡ ᱤᱥᱚᱨ ᱫᱚ ᱥᱟᱯᱷᱟ ᱱᱚᱡᱚᱨ ᱛᱮ ᱠᱚᱭᱚᱜ ᱟᱵᱚᱱᱟ ᱥᱮ ᱦᱤᱨᱠᱷᱟᱹ ᱱᱚᱡᱚᱨ ᱛᱮ ᱵᱮᱸᱜᱮᱫ ᱟᱵᱚᱱᱟ, ᱱᱚᱣᱟ ᱟᱢ ᱡᱟᱹᱨᱩᱲ ᱠᱟᱛᱮ ᱞᱟᱹᱭᱟ᱾ ᱟᱨᱦᱚᱸ ᱟᱢ ᱴᱷᱮᱱ ᱢᱤᱫᱴᱮᱡ ᱠᱩᱠᱞᱤ ᱱᱚᱣᱟᱧ ᱫᱚᱦᱚᱭᱮᱫ ᱠᱟᱱᱟ, ᱟᱨ ᱱᱚᱣᱟ ᱨᱮᱭᱟᱜ ᱡᱟᱹᱨᱩᱲ ᱠᱟᱛᱮ ᱛᱮᱞᱟᱢ ᱮᱢᱚᱜᱼᱟ᱾ ᱟᱨ ᱚᱱᱟ ᱠᱩᱠᱞᱤ ᱫᱚ ᱱᱚᱣᱟ ᱠᱟᱱᱟ, ᱩᱱᱤ ᱢᱟᱹᱭᱡᱤ ᱫᱚ ᱚᱱᱟ ᱯᱤᱴᱷᱟᱹ ᱦᱟᱛᱟᱣ ᱠᱟᱛᱮ ᱟᱨ ᱚᱱᱟ ᱯᱤᱴᱷᱟᱹ ᱥᱮᱛᱟᱭ ᱞᱮᱵᱫᱟᱣᱟᱭ ᱠᱟᱱᱟ, ᱢᱮᱛᱟᱜ ᱢᱮ ᱥᱮᱛᱟᱭ ᱮᱢᱟᱣᱟᱭ ᱠᱟᱱᱟ᱾ ᱟᱪᱪᱷᱟ, ᱚᱱᱟ ᱨᱮᱭᱟᱜ ᱢᱟᱱᱮ ᱪᱮᱫ ᱠᱟᱱᱟ, ᱱᱚᱣᱟ ᱟᱢᱮᱢ ᱞᱟᱹᱭᱟ᱾ ᱱᱚᱣᱟ ᱠᱩᱠᱞᱤ ᱨᱮᱭᱟᱜ ᱡᱚᱵᱟᱵ ᱡᱟᱹᱨᱩᱲ ᱠᱟᱛᱮᱢ ᱮᱢᱚᱜᱼᱟ᱾ ᱟᱨ ᱢᱩᱪᱟᱹᱫ ᱨᱮ ᱱᱚᱣᱟ ᱦᱚᱸᱧ ᱢᱮᱛᱟᱢ ᱠᱟᱱᱟ, ᱩᱱᱤ ᱫᱚ ᱥᱮᱛᱟ ᱫᱚ ᱵᱟᱭ ᱢᱮᱱ ᱠᱟᱣᱫᱮᱭᱟ᱾ ᱪᱮᱫᱟᱜ ᱮᱱᱛᱮ ᱡᱤᱥᱩ ᱢᱟᱹᱥᱤ ᱫᱚ ᱚᱠᱚᱭ ᱦᱚᱸ ᱥᱮᱛᱟ ᱢᱮᱱᱛᱮ ᱫᱚ ᱵᱟᱭ ᱢᱮᱛᱟ ᱠᱚ ᱠᱟᱱᱟ᱾ ᱮᱱᱛᱮ ᱟᱵᱚ ᱫᱚ ᱩᱱᱤ ᱨᱮᱱ ᱫᱩᱞᱟᱹᱲᱤᱭᱟᱹ ᱜᱤᱫᱽᱨᱟᱹ ᱠᱚ ᱠᱟᱱᱟ ᱵᱚᱱ, ᱢᱮᱛᱟᱜ ᱢᱮ ᱩᱱᱤ ᱨᱮᱱ ᱜᱟᱛᱮ ᱠᱟᱱᱟ ᱵᱚᱱ ᱥᱮ ᱩᱱᱤ ᱨᱮᱱ ᱯᱷᱨᱮᱱᱰ᱾ ᱮᱱᱛᱮ ᱩᱱᱤ ᱫᱚ ᱛᱤᱥ ᱦᱚᱸ ᱥᱮᱛᱟ ᱢᱮᱱᱛᱮ ᱫᱚ ᱵᱟᱭ ᱢᱮᱛᱟ ᱵᱚᱱᱟ᱾ ᱪᱮᱫᱟᱜ ᱡᱮ ᱡᱤᱥᱩ ᱥᱮᱛᱟᱭ ᱢᱮᱛᱟ ᱵᱚᱱ ᱠᱷᱟᱡ ᱟᱵᱚ ᱠᱚ ᱛᱟᱞᱟᱨᱮ ᱪᱮᱫᱟᱜ ᱮ ᱠᱩᱞ ᱦᱚᱪᱚᱭᱮᱱᱟᱭ ᱛᱚᱵᱮ? ᱟᱨ ᱵᱟᱝᱠᱷᱟᱡ ᱵᱟᱭ ᱠᱩᱞ ᱦᱚᱪᱚ ᱠᱚᱜᱼᱟ᱾ ᱱᱚᱣᱟ ᱢᱮᱱ ᱠᱟᱛᱮ ᱮ ᱠᱩᱞ ᱦᱚᱪᱚ ᱠᱟᱱᱟ, ᱟᱫ ᱟᱠᱟᱱ ᱦᱚᱲ ᱠᱚ ᱥᱮᱸᱫᱽᱨᱟ ᱧᱟᱢ ᱠᱚ ᱟᱨ ᱥᱚᱭᱛᱟᱱᱟᱜ ᱜᱩᱞᱟᱹᱢ ᱠᱷᱚᱱ ᱵᱟᱧᱪᱟᱣ ᱵᱚᱱ᱾ ᱟᱨ ᱚᱱᱟ ᱫᱚ ᱪᱮᱫ ᱞᱮᱠᱟ? ᱢᱟᱹᱥᱤ ᱨᱮᱭᱟᱜ ᱢᱟᱱᱮᱢ ᱵᱟᱰᱟᱭ ᱜᱮᱭᱟ? ᱢᱟᱹᱥᱤ ᱨᱮᱭᱟᱜ ᱢᱟᱱᱮ ᱫᱚ ᱱᱚᱣᱟ ᱠᱟᱱᱟ, ᱵᱟᱵᱟᱧᱪᱟᱣ᱾ ᱟᱫᱚ ᱡᱚᱠᱷᱚᱱ ᱵᱟᱵᱟᱧᱪᱟᱣ ᱮ ᱢᱮᱱᱚᱜᱚᱜ ᱠᱟᱱ ᱠᱷᱟᱡ, ᱛᱚᱵᱮ ᱡᱤᱥᱩ ᱢᱟᱹᱥᱤ ᱫᱚ ᱛᱤᱱ ᱨᱮ ᱩᱱᱤ ᱥᱮᱛᱟᱭ ᱢᱮᱛᱟᱭ ᱠᱟᱱᱟ? ᱮᱱᱛᱮ ᱚᱠᱟᱴᱟᱜ ᱥᱚᱱᱚᱛᱟᱜ ᱡᱤᱱᱤᱥ ᱚᱱᱟ ᱜᱮ ᱠᱚᱠᱚᱭ ᱠᱟᱱᱟ, ᱚᱱᱟ ᱤᱭᱟᱹᱛᱮ ᱩᱱᱤ ᱫᱚᱭ ᱢᱮᱛᱟᱭ ᱠᱟᱱᱟ᱾ ᱟᱨ ᱚᱱᱟ ᱫᱚ ᱟᱠᱚ ᱡᱟᱹᱛ ᱨᱮ ᱚᱱᱠᱟᱱ ᱵᱮᱵᱚᱦᱟᱨ ᱛᱟᱦᱮᱸ ᱠᱟᱱᱟ᱾ ᱚᱱᱟᱛᱮ ᱤᱥᱚᱨᱟᱜ ᱥᱚᱱᱚᱛ ᱠᱟᱹᱢᱤ ᱡᱚᱢᱟᱜ ᱤᱭᱟᱹ ᱛᱮᱫᱚ ᱟᱞᱚᱯᱮ ᱥᱚᱨᱵᱚᱱᱟᱥᱟ᱾ ᱮᱱᱛᱮ ᱥᱟᱱᱟᱢ ᱡᱚᱢᱟᱜ ᱫᱚ ᱥᱟᱯᱷᱟ ᱜᱮᱭᱟ, ᱟᱨ ᱚᱱᱟ ᱥᱚᱱᱚᱛᱟᱜ ᱡᱤᱱᱤᱥ ᱡᱩᱫᱤᱢ ᱵᱮᱥᱚᱱᱚᱛᱟ, ᱛᱚᱵᱮ ᱠᱷᱟᱱ ᱵᱮᱥᱚᱱᱚᱛᱚᱜ ᱜᱮᱭᱟ᱾ ᱟᱨ ᱮᱴᱟᱜ ᱡᱟᱹᱛᱤ ᱠᱚᱫᱚ ᱠᱩᱛᱛᱟ᱾ ᱮᱴᱟᱜ ᱡᱟᱹᱛᱤ ᱫᱚ ᱠᱩᱛᱛᱟ ᱫᱚ ᱵᱟᱝ ᱠᱟᱱᱟ ᱠᱚ, ᱮᱱᱛᱮ ᱟᱢ ᱜᱮᱢ ᱨᱚᱲ ᱦᱚᱪᱚᱭᱮᱫ ᱠᱟᱱᱟ ᱠᱩᱛᱛᱟ ᱫᱚ᱾ ᱯᱨᱮᱨᱤᱛ ᱠᱚᱣᱟᱜ 10 ᱦᱟᱹᱴᱤᱧ 10 ᱠᱷᱚᱱ 16 ᱟᱭᱟᱛ ᱨᱮ ᱪᱮᱫ ᱮ ᱢᱮᱱᱮᱫ ᱠᱟᱱᱟ? ᱟᱫᱚ ᱨᱮᱸᱜᱮᱡ ᱠᱮᱫᱮᱭᱟ ᱟᱨ ᱡᱚᱡᱚᱢ ᱥᱟᱱᱟ ᱠᱮᱫᱮᱭᱟ, ᱢᱮᱱᱠᱷᱟᱱ ᱠᱚ ᱥᱟᱯᱲᱟᱣ ᱟᱠᱟᱱ ᱛᱟᱦᱮᱸ ᱠᱟᱱ ᱨᱮ ᱫᱚᱨᱥᱚᱱ ᱫᱚᱥᱟᱨ ᱨᱮᱭ ᱯᱟᱲᱟᱣ ᱮᱱᱟ᱾ ᱟᱨ ᱥᱮᱨᱢᱟ ᱡᱷᱤᱡ ᱟᱠᱟᱱ ᱟᱨ ᱪᱮᱫ ᱪᱚᱝ ᱢᱤᱫᱴᱮᱱ ᱞᱟᱹᱴᱩ ᱯᱤᱪᱷᱟᱹᱣᱲᱤ ᱞᱮᱠᱟᱱᱟᱜ ᱚᱱᱮ ᱯᱩᱱᱟᱹᱱ ᱠᱚᱱᱟ ᱥᱟᱞᱟᱜ ᱚᱛ ᱨᱮ ᱟᱬᱜᱚ ᱯᱷᱮᱰᱚᱜ ᱠᱟᱱᱮ ᱧᱮᱞ ᱠᱮᱫᱟ᱾ ᱚᱱᱟᱨᱮ ᱡᱚᱛᱚ ᱞᱮᱠᱟᱱ ᱯᱩᱱ ᱡᱟᱸᱜᱟᱣᱟᱱ ᱡᱟᱱᱣᱟᱨ ᱠᱚ ᱟᱨ ᱚᱛ ᱨᱮ ᱞᱮᱧᱚᱜ ᱴᱩᱸᱰᱟᱹᱝᱚᱜ ᱠᱚ ᱟᱨ ᱪᱚᱴ ᱨᱮᱱ ᱩᱰᱟᱹᱜ ᱠᱚ ᱛᱟᱦᱮᱸ ᱠᱟᱱᱟ᱾ ᱩᱱᱨᱮ ᱩᱱᱤ ᱫᱚ ᱢᱤᱫᱴᱮᱱ ᱟᱲᱟᱝ ᱦᱮᱡ ᱟᱫᱮᱭᱟ, "ᱮ ᱯᱟᱛᱨᱟᱥ, ᱢᱟ ᱵᱮᱨᱮᱫ ᱢᱮ ᱟᱨ ᱜᱚᱡ ᱠᱚᱛᱮ ᱡᱚᱢ ᱠᱚᱢ᱾" ᱢᱮᱱᱠᱷᱟᱱ ᱯᱟᱛᱨᱟᱥ ᱮ ᱢᱮᱱ ᱠᱮᱫᱟ, "ᱚᱦᱚ ᱜᱮ ᱮ ᱯᱨᱚᱵᱷᱩ, ᱮᱱᱛᱮ ᱡᱟᱦᱟᱱ ᱪᱷᱩᱛᱟ ᱟᱨ ᱵᱮᱥᱟᱯᱷᱟᱣᱟᱜ ᱫᱚ ᱛᱤᱥ ᱦᱚᱸ ᱵᱟᱹᱧ ᱡᱚᱢ ᱟᱠᱟᱫᱟ᱾" ᱫᱚᱥᱟᱨ ᱫᱚᱢ ᱟᱨᱦᱚᱸ ᱟᱲᱟᱝ ᱦᱮᱡ ᱟᱫᱮᱭᱟ, "ᱚᱱᱟ ᱠᱚ ᱤᱥᱚᱨᱮ ᱥᱟᱯᱷᱟᱣ ᱟᱠᱟᱫᱟ, ᱚᱱᱟ ᱠᱚᱫᱚ ᱪᱷᱩᱛᱟ ᱟᱞᱚᱢ ᱢᱮᱛᱟᱜᱼᱟ᱾" ᱟᱫᱚ ᱚᱱᱠᱟ ᱜᱮ ᱯᱮ ᱫᱷᱟᱣ ᱛᱮ ᱦᱩᱭᱮᱱᱟ᱾ ᱟᱨ ᱤᱱᱟᱹ ᱠᱟᱛᱮ ᱚᱱᱟ ᱡᱤᱱᱤᱥ ᱫᱚ ᱟᱪᱠᱟ ᱜᱮ ᱥᱮᱨᱢᱟ ᱛᱮ ᱨᱟᱠᱟᱵ ᱨᱩᱣᱟᱹᱲ ᱮᱱᱟ᱾ ᱵᱩᱡᱷᱟᱹᱣ ᱠᱮᱫᱟᱢ ᱛᱚ? ᱦᱚᱸᱜᱼᱚ ᱱᱟ ᱠᱟᱱᱟ ᱟᱥᱚᱞ ᱯᱷᱮᱱ ᱨᱮᱭᱟᱜ ᱠᱟᱛᱷᱟ ᱠᱚ᱾ ᱮᱱᱛᱮ ᱯᱷᱮᱱ ᱨᱮᱭᱟᱜ ᱠᱟᱛᱷᱟ ᱠᱚ ᱡᱩᱫᱤ ᱵᱟᱢ ᱵᱩᱡᱷᱟᱹᱣ ᱫᱟᱲᱮᱭᱟᱜ ᱠᱷᱟᱡ ᱪᱮᱫ ᱨᱚᱲᱚᱜᱚᱜ ᱠᱟᱱᱟ ᱪᱮᱫ ᱫᱚ ᱵᱟᱝ, ᱢᱮᱱᱠᱷᱟᱱ ᱟᱢ ᱫᱚ ᱟᱹᱣᱲᱤ ᱥᱟᱹᱣᱲᱤ ᱦᱟᱱᱟ ᱱᱚᱣᱟᱢ ᱵᱚᱫᱱᱟᱢᱟ᱾ ᱢᱮᱱᱠᱷᱟᱱ ᱡᱤᱥᱩ ᱫᱚ ᱥᱮᱛᱟ ᱫᱚ ᱛᱤᱥ ᱦᱚᱸ ᱵᱟᱭ ᱢᱮᱛᱟ ᱵᱚᱱ ᱠᱟᱱᱟ, ᱟᱨ ᱥᱮ ᱮᱴᱟᱜ ᱡᱟᱹᱛᱤ ᱫᱚ ᱥᱮᱛᱟ ᱫᱚ ᱵᱟᱝ ᱠᱟᱱᱟ ᱠᱚ᱾ ᱮᱱᱛᱮ ᱚᱱᱟ ᱨᱮᱭᱟᱜ ᱢᱟᱱᱮ ᱫᱚ ᱱᱚᱣᱟ ᱠᱟᱱᱟ, ᱚᱠᱚᱭ ᱡᱤᱥᱩ ᱢᱟᱹᱥᱤ ᱨᱮᱠᱚ ᱯᱟᱹᱛᱭᱟᱹᱣ ᱠᱟᱱᱟ ᱩᱱᱠᱩ ᱫᱚᱠᱚ ᱥᱟᱯᱷᱟ ᱜᱮᱭᱟ, ᱟᱨ ᱚᱠᱚᱭ ᱡᱤᱥᱩ ᱢᱟᱹᱥᱤ ᱨᱮ ᱵᱟᱠᱚ ᱯᱟᱹᱛᱭᱟᱹᱣ ᱠᱟᱱᱟ, ᱢᱮᱛᱟᱜ ᱢᱮ ᱵᱟᱯᱛᱤᱥᱢᱟ ᱵᱟᱠᱚ ᱧᱟᱢ ᱟᱠᱟᱫᱟ ᱟᱨ ᱥᱮ ᱤᱥᱟᱹᱭ ᱦᱚᱲ ᱵᱟᱝ ᱠᱟᱱᱟ ᱠᱚ, ᱩᱱᱠᱩ ᱫᱚ ᱵᱟᱠᱚ ᱥᱟᱯᱷᱟᱣᱟ, ᱱᱚᱣᱟ ᱢᱮᱱᱛᱮ ᱨᱚᱲ ᱟᱠᱟᱱᱟ᱾ ᱟᱨ ᱱᱚᱣᱟ ᱠᱟᱱ ᱜᱮᱭᱟ ᱩᱱᱤ ᱢᱟᱹᱡᱷᱤ ᱢᱮᱛᱟᱭ ᱠᱟᱱ, ᱮᱱᱛᱮ ᱩᱱᱤ ᱢᱟᱹᱡᱷᱤ ᱫᱚ ᱤᱥᱟᱹᱭ ᱦᱚᱲ ᱫᱚᱭ ᱵᱟᱝ ᱠᱟᱱᱟ, ᱟᱨ ᱚᱱᱟ ᱠᱟᱨᱚᱱ ᱛᱮᱜᱮ ᱱᱚᱣᱟ ᱫᱚᱭ ᱢᱮᱛᱟᱣᱟᱫᱮ ᱛᱟᱦᱮᱸ ᱠᱟᱱᱟ᱾ ᱟᱨ ᱧᱮᱞᱟᱵᱚᱱ ᱫᱷᱟᱹᱨᱛᱤ ᱫᱚ ᱵᱮᱥᱩᱞᱩᱠ ᱜᱮ ᱛᱟᱦᱮᱸ ᱠᱟᱱᱟ, ᱟᱨ ᱞᱟᱹᱲᱦᱟᱹᱭ ᱡᱷᱚᱜᱽᱲᱟ ᱫᱤᱱ ᱠᱮ ᱫᱤᱱ ᱵᱟᱲᱦᱟᱣ ᱤᱫᱤᱜ ᱠᱟᱱ ᱛᱟᱦᱮᱸ ᱠᱟᱱᱟ, ᱟᱨ ᱫᱷᱟᱹᱨᱛᱤ ᱵᱮᱥᱩᱞᱩᱠ ᱜᱮ ᱛᱟᱦᱮᱸ ᱠᱟᱱᱟ᱾ ᱡᱚᱵ ᱛᱚᱵ ᱡᱤᱥᱩ ᱢᱟᱹᱥᱤ ᱠᱩᱞ ᱦᱚᱪᱚᱭᱮᱱᱟ, ᱛᱚᱵᱮ ᱟᱹᱱᱤᱡ ᱵᱚᱱ ᱵᱟᱲᱟᱭ ᱠᱟᱱᱟ ᱡᱮ ᱩᱱᱤ ᱦᱚᱛᱮ ᱛᱮ ᱫᱷᱟᱹᱨᱛᱤ ᱥᱩᱞᱩᱠ ᱮᱱᱟ᱾ ᱮᱱᱛᱮ ᱟᱵᱚ ᱫᱚ ᱥᱟᱭᱛᱟᱱ ᱨᱮᱱ ᱜᱳᱞᱟᱢ ᱵᱚ ᱛᱟᱦᱮᱸ ᱠᱟᱱᱟ, ᱩᱱᱤ ᱜᱮ ᱠᱤᱨᱤᱧ ᱪᱷᱟᱰᱟᱣ ᱠᱮᱫ ᱵᱚᱱᱟ ᱟᱭᱟᱜ ᱢᱟᱭᱟᱢ ᱛᱮ, ᱟᱨ ᱩᱱᱤ ᱜᱮ ᱵᱟᱧᱪᱟᱣ ᱠᱮᱫ ᱵᱚᱱᱟ᱾ ᱢᱮᱛᱟᱜ ᱢᱮ ᱢᱟᱹᱥᱤ, ᱢᱟᱹᱥᱤ ᱨᱮᱭᱟᱜ ᱢᱟᱱᱮ ᱫᱚ ᱠᱟᱱᱟ ᱵᱟᱵᱟᱧᱪᱟᱣ, ᱩᱱᱤ ᱜᱮ ᱟᱵᱚᱭ ᱵᱟᱧᱪᱟᱣ ᱠᱮᱫ ᱵᱚᱱᱟ᱾ ᱟᱨ ᱚᱱᱟ ᱠᱟᱨᱚᱱ ᱛᱮᱜᱮ ᱟᱞᱮ ᱤᱥᱟᱹᱭ ᱦᱚᱲ ᱠᱚᱫᱚ ᱩᱱᱤ ᱨᱮᱱ ᱦᱚᱲ ᱞᱮ ᱞᱮᱠᱷᱟᱜ ᱠᱟᱱᱟ, ᱢᱮᱛᱟᱜ ᱢᱮ ᱡᱤᱥᱩ ᱢᱟᱹᱥᱤ ᱨᱮᱱ ᱪᱮᱞᱟ ᱞᱮ ᱧᱩᱢᱩᱜᱚᱜ ᱠᱟᱱᱟ᱾ ᱟᱨ ᱚᱱᱟ ᱠᱟᱨᱚᱱ ᱛᱮᱜᱮ ᱟᱞᱮ ᱫᱚ ᱫᱷᱚᱨᱚᱢ ᱦᱚᱲ ᱞᱮ ᱞᱮᱠᱷᱟᱜ ᱠᱟᱱᱛᱮ ᱟᱞᱮ ᱫᱚᱞᱮ ᱥᱟᱯᱷᱟ ᱜᱮᱭᱟ, ᱢᱮᱛᱟᱜ ᱢᱮ ᱥᱚᱱᱚᱛ ᱜᱮᱭᱟᱞᱮ᱾ ᱟᱨ ᱚᱠᱚᱭ ᱡᱤᱥᱩ ᱢᱟᱹᱥᱤ ᱨᱮ ᱵᱟᱝ ᱠᱟᱱ ᱠᱚ, ᱩᱱᱠᱩ ᱫᱚ ᱵᱮᱥᱚᱱᱚᱛ ᱜᱮᱭᱟ ᱠᱚ, ᱢᱮᱛᱟᱜ ᱢᱮ ᱵᱟᱠᱚ ᱥᱟᱯᱷᱟᱣᱟ, ᱪᱮᱫᱟᱜ ᱡᱮ ᱩᱱᱠᱩ ᱫᱚ ᱫᱷᱚᱨᱚᱢ ᱨᱮ ᱵᱟᱹᱱᱩᱜ ᱠᱚᱣᱟ᱾ ᱟᱨ ᱡᱟᱦᱟᱸᱭ ᱠᱚ ᱫᱷᱚᱨᱚᱢᱟ, ᱩᱱᱠᱩ ᱦᱚᱲ ᱫᱚᱠᱚ ᱦᱩᱭᱩᱜ ᱠᱟᱱᱟ ᱡᱤᱥᱩ ᱢᱟᱹᱥᱤ ᱨᱮᱱ ᱯᱟᱹᱛᱭᱟᱹᱣ ᱟᱠᱟᱱ ᱦᱚᱲ ᱠᱚᱜᱮ᱾ ᱟᱫᱚ ᱚᱱᱟ ᱨᱮᱭᱟᱜ ᱯᱷᱮᱱ ᱠᱟᱛᱷᱟ ᱫᱚ ᱦᱚᱸᱜᱼᱚᱭ ᱯᱩᱥᱴᱟᱹᱣ ᱛᱤᱧ ᱞᱟᱹᱭ ᱵᱩᱡᱷᱟᱹᱣᱟᱫ ᱢᱮᱭᱟ᱾ ᱦᱳᱭ, ᱦᱚᱸᱜᱼᱚ ᱱᱟ ᱠᱟᱱᱟ ᱥᱚᱱᱚᱛᱟᱜ ᱫᱚ᱾ ᱮᱱᱛᱮ ᱨᱮᱦᱚᱸ ᱡᱤᱥᱩ ᱢᱟᱹᱥᱤ ᱫᱚ ᱮᱴᱟᱜ ᱡᱟᱹᱛ ᱫᱚ ᱥᱮᱛᱟ ᱢᱮᱱᱛᱮ ᱫᱚ ᱵᱟᱭ ᱢᱮᱛᱟ ᱵᱚᱱ ᱠᱟᱱᱟ, ᱟᱨ ᱥᱮ ᱮᱴᱟᱜ ᱡᱟᱹᱛ ᱫᱚ ᱥᱮᱛᱟ ᱫᱚᱵᱚᱱ ᱵᱟᱝ ᱠᱟᱱᱟ᱾ ᱢᱤᱫ ᱵᱟᱨ ᱴᱩᱠᱲᱟᱹ ᱧᱩᱨᱦᱟᱹᱜ, ᱚᱱᱟ ᱠᱚᱠᱚ ᱡᱚᱢ ᱜᱮᱭᱟ᱾ ᱛᱚ ᱱᱚᱰᱮ ᱡᱤᱥᱩ ᱢᱟᱹᱥᱤ ᱛᱟᱨᱠ ᱨᱮ ᱦᱟᱨᱟᱜ ᱠᱟᱱᱟ᱾ ᱛᱚ ᱱᱚᱰᱮᱱᱟᱜ ᱞᱮᱠᱟᱛᱮ ᱡᱤᱥᱩ ᱢᱟᱹᱥᱤ ᱦᱟᱨᱟᱜ ᱠᱟᱱ ᱠᱷᱟᱱ, ᱛᱚᱵᱮ ᱡᱤᱥᱩ ᱢᱟᱹᱥᱤ ᱩᱱᱤ ᱢᱟᱹᱭᱡᱷᱤ ᱪᱮᱫ ᱮ ᱢᱮᱛᱟᱭ ᱠᱟᱱᱟ? ᱫᱮᱞᱟ ᱚᱱᱟ ᱦᱚᱸ ᱟᱸᱡᱚᱢ ᱩᱛᱟᱹᱨ ᱢᱮ᱾ ᱢᱟᱛᱤ 15 ᱦᱟᱹᱴᱤᱧ 27 ᱠᱷᱚᱱ 28 ᱟᱭᱟᱛ ᱨᱮ ᱢᱟᱹᱭᱡᱷᱤᱭ ᱢᱮᱱ ᱠᱮᱫᱟ, ᱦᱮᱸ ᱜᱮ ᱯᱨᱚᱵᱷᱩ, ᱥᱟᱹᱨᱤᱭᱟᱜ ᱠᱟᱱ ᱜᱮᱭᱟ, ᱢᱮᱱᱠᱷᱟᱱ ᱮᱱᱦᱚᱸ ᱥᱮᱛᱟ ᱦᱚᱯᱚᱱ ᱠᱚᱦᱚᱸ ᱪᱚᱝ ᱟᱠᱚᱨᱮᱱ ᱢᱟᱹᱞᱤᱠᱟᱜ ᱢᱮᱡᱽ ᱠᱷᱚᱱ ᱦᱤᱨᱤᱡ ᱯᱟᱹᱥᱤᱨᱟᱜ ᱥᱟᱹᱠᱲᱤ ᱠᱚ ᱡᱚᱢᱮᱫ ᱠᱟᱱ ᱜᱮ᱾ ᱠᱷᱟᱱ ᱜᱮ ᱡᱤᱥᱩ ᱫᱚ ᱩᱱᱤ ᱟᱭᱳᱭ ᱨᱚᱲ ᱨᱩᱣᱟᱹᱲ ᱟᱫᱮᱭᱟ, ᱮ ᱟᱭᱳ, ᱟᱢᱟᱜ ᱯᱟᱹᱛᱭᱟᱹᱣ ᱫᱚ ᱢᱟᱨᱟᱝ ᱜᱮᱛᱟᱢᱟ, ᱟᱢᱮ ᱢᱮᱱ ᱡᱚᱝ ᱞᱮᱠᱟ ᱜᱮ ᱦᱩᱭᱩᱜ ᱛᱟᱢ ᱢᱟ᱾ ᱟᱨ ᱤᱱᱟᱹ ᱜᱷᱩᱲᱤ ᱨᱮᱜᱮ ᱢᱟᱹᱭᱡᱷᱤ ᱨᱮᱱ ᱦᱚᱯᱚᱱ ᱮᱨᱟ ᱫᱚᱭ ᱵᱩᱜᱤᱭᱮᱱᱟ᱾ ᱟᱨᱮ ᱪᱟᱦᱟᱞᱣᱟ, ᱱᱚᱰᱮᱱᱟᱜ ᱠᱟᱛᱷᱟ ᱛᱚ ᱵᱩᱡᱷᱟᱹᱣ ᱞᱮᱢ, ᱡᱤᱥᱩ ᱢᱟᱹᱥᱤ ᱪᱮᱫ ᱮ ᱢᱮᱱᱮᱫ ᱠᱟᱱᱟ ᱟᱨ ᱥᱮ ᱩᱱᱤ ᱢᱟᱹᱭᱡᱷᱤ ᱪᱮᱫ ᱮ ᱢᱮᱛᱟᱣᱟᱭ ᱠᱟᱱᱟ, ᱵᱩᱡᱷᱟᱹᱣ? ᱟᱨ ᱡᱩᱫᱤ ᱦᱟᱨᱟᱜ ᱠᱟᱱ ᱠᱷᱟᱱ ᱩᱱᱤ ᱢᱟᱹᱭᱡᱷᱤ ᱪᱮᱫᱟᱜ ᱮ ᱢᱮᱱᱮᱫ ᱠᱟᱱᱟ, ᱦᱮᱸ ᱜᱮ ᱯᱨᱚᱵᱷᱩ, ᱥᱟᱹᱨᱤᱭᱟᱜ ᱠᱟᱱ ᱜᱮᱭᱟ, ᱢᱮᱱᱠᱷᱟᱱ ᱮᱱᱦᱚᱸ ᱥᱮᱛᱟ ᱦᱚᱯᱚᱱ ᱠᱚᱦᱚᱸ ᱪᱚᱝ ᱟᱠᱚᱨᱮᱱ ᱢᱟᱹᱞᱤᱠᱟᱜ ᱢᱮᱡᱽ ᱠᱷᱚᱱ ᱦᱤᱨᱤᱡ ᱯᱟᱹᱥᱤᱨᱟᱜ ᱥᱟᱹᱠᱲᱤ ᱠᱚ ᱡᱚᱢᱮᱫ ᱠᱟᱱ ᱜᱮ? ᱱᱚᱣᱟ ᱠᱟᱛᱷᱟ ᱪᱮᱫᱟᱜ ᱮ ᱨᱚᱲᱮᱫ ᱠᱟᱱᱟ ᱩᱱᱤ ᱢᱟᱹᱭᱡᱷᱤ? ᱢᱮᱱᱠᱷᱟᱱ ᱚᱠᱟ ᱟᱡ ᱛᱟᱞᱟᱨᱮ ᱢᱟᱹᱭᱞᱟᱹ ᱛᱟᱦᱮᱸ ᱠᱟᱱ, ᱚᱱᱟ ᱥᱤᱠᱟᱹᱨᱚᱜ ᱠᱟᱱᱟ ᱩᱱᱤ ᱢᱟᱹᱭᱡᱷᱤ, ᱟᱨ ᱚᱱᱟ ᱚᱱᱠᱟ ᱞᱮᱠᱟ ᱛᱮᱜᱮ ᱩᱱᱤ ᱢᱟᱹᱭᱡᱷᱤᱭ ᱢᱮᱱᱮᱫ ᱠᱟᱱᱟ, ᱦᱮᱸ ᱠᱟᱱ ᱜᱮᱭᱟ᱾ ᱚᱱᱟ ᱢᱮᱱ ᱠᱟᱛᱮ ᱩᱱᱤᱭ ᱡᱚᱵᱟᱵ ᱨᱩᱣᱟᱹᱲᱟᱭ ᱠᱟᱱᱟ᱾ ᱟᱨ ᱱᱚᱣᱟ ᱠᱷᱟᱹᱛᱤᱨ ᱛᱮᱜᱮ ᱪᱚᱝ ᱡᱤᱥᱩ ᱢᱟᱹᱥᱤ ᱪᱮᱫ ᱮ ᱢᱮᱛᱟᱭ ᱠᱟᱱᱟ ᱩᱱᱤ, ᱟᱭᱳ, ᱟᱢᱟᱜ ᱯᱟᱹᱛᱭᱟᱹᱣ ᱫᱚ ᱢᱟᱨᱟᱝ ᱜᱮᱛᱟᱢᱟ᱾ ᱱᱚᱣᱟ ᱠᱟᱛᱷᱟ ᱡᱤᱥᱩᱭ ᱢᱮᱱ ᱠᱮᱫᱟ᱾ ᱪᱮᱫᱟᱜ ᱮ ᱢᱮᱱ ᱠᱮᱫᱟ ᱱᱚᱣᱟ ᱠᱟᱛᱷᱟ ᱫᱚ, ᱵᱩᱡᱷᱟᱹᱣ? ᱱᱚᱣᱟ ᱠᱟᱛᱷᱟ ᱱᱚᱣᱟ ᱞᱟᱹᱜᱤᱫ ᱮ ᱢᱮᱱ ᱠᱮᱫᱟ, ᱩᱱᱤ ᱢᱟᱹᱭᱡᱷᱤ ᱫᱚ ᱩᱱᱤᱭᱟᱜ ᱠᱟᱛᱷᱟ ᱨᱮ ᱯᱟᱹᱛᱭᱟᱹᱣ ᱮᱱᱟ᱾ ᱪᱮᱫ ᱮ ᱨᱚᱲ ᱠᱮᱫᱟ ᱚᱱᱟ ᱨᱮᱭᱟᱜ ᱮ ᱥᱤᱠᱟᱹᱨ ᱮᱱᱟ᱾ ᱚᱱᱟ ᱤᱭᱟᱹᱛᱮ ᱟᱡ ᱚᱠᱟᱭ ᱢᱮᱱ ᱡᱚᱝ ᱠᱟᱱ ᱚᱱᱟ ᱨᱮᱭᱟᱜ ᱮ ᱯᱩᱨᱟᱹᱣ ᱠᱟᱫᱟ᱾ ᱚᱱᱟ ᱢᱮᱱ ᱠᱟᱛᱮ ᱡᱤᱥᱩ ᱢᱟᱹᱥᱤ ᱫᱚᱭ ᱟᱸᱜᱚᱪ ᱠᱮᱫᱟᱭ ᱟᱨ ᱩᱱᱤᱭᱟᱜ ᱥᱟᱱᱟᱢᱟᱜ ᱫᱚᱭ ᱯᱩᱨᱟᱹᱣ ᱠᱟᱫ ᱛᱟᱭᱟ᱾ ᱟᱨ ᱩᱱᱤᱭᱟᱜ ᱠᱟᱛᱷᱟ ᱨᱮ ᱯᱟᱹᱛᱭᱟᱹᱣ ᱮᱱᱛᱮ ᱟᱡ ᱨᱮᱱ ᱦᱚᱯᱚᱱ ᱮᱨᱟ ᱫᱚᱭ ᱵᱩᱜᱤᱭᱮᱱᱟ᱾ ᱡᱩᱫᱤ ᱵᱟᱭ ᱯᱟᱹᱛᱭᱟᱹᱣ ᱞᱮᱱ ᱠᱷᱟᱡ ᱵᱟᱭ ᱵᱩᱜᱤ ᱠᱚᱜᱼᱟ ᱟᱡ ᱨᱮᱱ ᱦᱚᱯᱚᱱ ᱮᱨᱟ ᱫᱚ᱾ ᱟᱫᱚ ᱢᱟᱹᱥᱤ ᱨᱮᱱ ᱵᱤᱥᱣᱟᱥᱤ ᱠᱚ, ᱛᱤᱦᱤᱧ ᱫᱚ ᱱᱚᱝᱠᱟ ᱞᱮᱠᱟᱛᱮ ᱟᱵᱚᱧ ᱵᱟᱲᱟᱭ ᱦᱚᱪᱚ ᱠᱮᱫ ᱵᱚᱱ ᱠᱷᱟᱹᱛᱤᱨ ᱛᱮ ᱱᱩᱭ ᱥᱚᱨᱚᱜᱽᱯᱩᱨᱤᱭᱟᱜ ᱢᱚᱱᱮ ᱡᱚᱝ ᱪᱮᱫ ᱛᱟᱦᱮᱸ ᱠᱟᱱᱟ, ᱱᱚᱣᱟ ᱨᱮᱭᱟᱜ ᱜᱟᱹᱦᱤᱨ ᱠᱟᱛᱷᱟ ᱵᱚᱱ ᱵᱟᱲᱟᱭ ᱧᱟᱢ ᱠᱮᱫᱟ᱾ ᱟᱨ ᱥᱟᱶ ᱥᱟᱶᱛᱮ ᱱᱚᱣᱟ ᱨᱮᱭᱟᱜ ᱨᱤᱯᱞᱟᱭ ᱦᱚᱸᱵᱚᱱ ᱮᱢ ᱛᱚᱨᱟ ᱟᱫᱮᱭᱟ᱾ ᱯᱟᱥᱮᱡ ᱱᱤᱥᱪᱚᱭ ᱜᱮ ᱵᱩᱡᱷᱟᱹᱣ ᱵᱷᱮᱜᱟᱨ ᱠᱮᱫᱟᱭ ᱟᱨ ᱱᱚᱣᱟ ᱞᱚᱜᱮ ᱞᱚᱜᱮ ᱩᱱᱤ ᱦᱚᱸᱭ ᱧᱮᱞᱮᱫ ᱠᱟᱱ ᱜᱮ ᱥᱮ ᱡᱩᱫᱤ ᱥᱚᱨᱚᱜᱽᱯᱩᱨᱤ ᱱᱚᱣᱟ ᱨᱮ ᱡᱩᱫᱤ ᱟᱢ ᱦᱚᱸ ᱡᱚᱲᱟᱣ ᱢᱮᱱᱟᱢ ᱠᱷᱟᱡ ᱛᱚᱵᱮ ᱵᱩᱡᱷᱟᱹᱣ ᱡᱚᱝ ᱢᱮ ᱱᱚᱣᱟ ᱫᱚ ᱪᱮᱫ ᱠᱟᱱᱟ ᱟᱨ ᱪᱮᱫ ᱫᱚ ᱵᱟᱝ ᱠᱟᱱᱟ ᱢᱮᱱᱛᱮ᱾ ᱢᱮᱱᱛᱮ, ᱟᱢ ᱚᱠᱟᱢ ᱨᱚᱲ ᱦᱚᱪᱚ ᱠᱮᱫ ᱱᱚᱣᱟ ᱨᱮᱭᱟᱜ ᱥᱟᱹᱦᱤ ᱮᱱᱥᱟᱨ ᱮᱢᱟᱜ ᱢᱮᱭᱟ ᱢᱮᱱᱛᱮ ᱟᱢ ᱵᱩᱡᱷᱟᱹᱣ ᱡᱚᱝ ᱢᱮ᱾ ᱟᱫᱚ ᱢᱟᱹᱥᱤ ᱨᱮᱱ ᱵᱤᱥᱣᱟᱹᱥᱤ ᱠᱚ, ᱛᱮᱦᱮᱧᱟᱜ ᱵᱷᱤᱰᱤᱭᱳ ᱫᱚ ᱱᱮᱰᱮ ᱦᱟᱹᱵᱤᱡ ᱜᱮ ᱛᱟᱦᱮᱱ ᱠᱟᱱᱟ᱾ ᱟᱨ ᱫᱟᱨᱟᱭ ᱠᱟᱱᱟ ᱨᱤᱯᱞᱟᱭ ᱵᱷᱤᱰᱤᱭᱳ ᱨᱮᱵᱚᱱ ᱧᱟᱯᱟᱢ ᱠᱟᱱᱟ᱾ ᱢᱟ ᱥᱟᱱᱟᱢ ᱠᱚᱜᱮ ᱡᱤᱥᱩ ᱢᱟᱨᱟᱝ᱾